ᱚᱠᱟ? ᱚᱠᱟ, ᱚᱠᱟ, ᱚᱠᱟ ᱨᱮ? ᱥᱟᱞᱟ ᱢᱤᱛᱨᱚᱛᱟ ᱵᱟᱹᱱᱩᱜ ᱨᱮᱭᱟ᱾ ᱦᱳᱭ, ᱟᱡ ᱫᱚ ᱯᱟᱹᱪᱷᱞᱟᱹ ᱥᱮᱫ ᱨᱮ ᱢᱮᱱᱟᱜ ᱠᱟᱫᱤᱧᱟ᱾ ᱥᱟᱞᱟ ᱵᱟᱭ ᱧᱮᱧᱮᱞ ᱠᱟᱱᱟ, ᱧᱮᱞ ᱞᱮᱢ ᱢᱮ᱾ ᱟᱭ ᱜᱚ ᱦᱟᱛᱚ, ᱵᱷᱩᱜᱟᱹᱜ ᱡᱟᱛᱚ, ᱫᱟᱜ ᱡᱚᱨᱚᱜ ᱠᱟᱱ ᱡᱷᱟᱨ ᱡᱷᱟᱨ, ᱵᱟᱲᱜᱮ ᱞᱟᱛᱟᱨ ᱪᱤᱪ ᱛᱮᱫ, ᱟᱨ ᱰᱟᱺᱜᱩᱣᱟᱹ ᱠᱩᱲᱤ ᱤᱡ ᱛᱮᱫ᱾ ᱟᱹᱰᱤ ᱠᱚᱲᱟ ᱠᱩᱲᱤ᱾ ᱟᱹᱰᱤ ᱠᱚᱲᱟ ᱢᱟᱱᱮ? ᱦᱮᱸ, ᱦᱮᱸ, ᱨᱮᱱᱫᱟ᱾ ᱦᱮᱸ᱾ ᱭᱟ, ᱱᱚᱱᱛᱮ ᱠᱚᱭᱚᱜ ᱢᱮ᱾ ᱦᱮᱸ, ᱥᱟᱨ᱾ ᱱᱚᱱᱛᱮ, ᱱᱚᱱᱛᱮ᱾ ᱦᱮᱸ, ᱱᱚᱱᱛᱮ ᱫᱚ ᱱᱤᱱ ᱢᱟᱨᱟᱝ᱾ ᱱᱤᱱ ᱢᱟᱨᱟᱝ? ᱦᱳᱭ᱾ ᱟᱨ ᱱᱟᱱᱛᱮ ᱠᱚᱭᱚᱜ ᱢᱮ᱾ ᱭᱟ, ᱱᱟᱱᱛᱮ ᱠᱚᱭᱚᱜ ᱢᱮ᱾ ᱱᱚᱱᱛᱮ ᱫᱚ ᱱᱤᱱ ᱢᱟᱨᱟᱝ᱾ ᱱᱤᱱ ᱢᱟᱨᱟᱝ? ᱦᱳᱭ᱾ ᱟᱨ ᱱᱟᱱᱛᱮ ᱠᱚᱭᱚᱜ ᱢᱮ᱾ ᱱᱩᱱᱟᱹᱜ ᱡᱷᱟᱹᱞ᱾ ᱱᱩᱱᱟᱹᱜ ᱡᱷᱟᱹᱞ? ᱦᱳᱭ᱾ ᱟᱫᱚ ᱪᱮᱫ ᱤᱧ ᱢᱮᱱᱮᱫᱟ ᱢᱟᱥᱮ? ᱦᱮᱸ᱾ ᱟᱢ ᱫᱚ ᱱᱤᱱ ᱢᱟᱨᱟᱝᱟᱜ ᱟᱨ ᱱᱤᱱ ᱢᱟᱨᱟᱝᱟᱜ ᱜᱟᱥᱟᱣ ᱢᱮ, ᱟᱨ ᱤᱧ ᱫᱚ ᱱᱩᱱ ᱢᱟ ᱡᱷᱟᱹᱞᱟᱜ ᱜᱟᱥᱟᱣᱟ᱾ ᱜᱟᱥᱟᱣ ᱢᱮ᱾ ᱯᱩᱭᱥᱟᱹ, ᱯᱩᱭᱥᱟᱹ᱾ ᱯᱩᱭᱥᱟᱹ? ᱦᱮᱸ᱾ ᱮᱢ ᱟᱠᱟᱫᱤᱧᱟᱭ ᱥᱮ? ᱭᱟ᱾ ᱟᱢ ᱫᱚ 45 ᱴᱟᱠᱟ ᱤᱧ ᱠᱷᱚᱱᱟᱜ ᱠᱚᱢ ᱟᱨ ᱤᱧ ᱫᱚ 5 ᱴᱟᱠᱟ ᱟᱢ ᱠᱷᱚᱱᱟᱜ ᱰᱷᱮᱨ᱾ ᱪᱮᱫᱟᱜ ᱥᱮ ᱤᱧ ᱫᱚ ᱡᱷᱟᱹᱞᱟᱜ ᱤᱧ ᱜᱟᱥᱟᱣᱟ ᱥᱮ᱾ ᱠᱷᱟᱹᱞᱤ ᱜᱟᱥᱟᱣᱟ, ᱜᱟᱥᱟᱣᱟ᱾ ᱤᱧ ᱦᱚᱧ ᱜᱟᱥᱟᱣᱟ᱾ ᱤᱧ ᱠᱷᱟᱹᱞᱤ ᱪᱟᱯᱩ ᱠᱟᱛᱮᱧ ᱜᱟᱥᱟᱣᱟ, ᱜᱟᱥᱟᱣᱟ, ᱜᱟᱥᱟᱣᱟ᱾ ᱪᱟᱵᱟ᱾ ᱟᱫᱚ ᱪᱮᱫ ᱢᱮᱥᱮ, ᱠᱤᱥᱟᱹᱬᱮ ᱞᱟᱹᱭᱮᱫ ᱛᱟᱦᱮᱱ, ᱠᱩᱫᱩᱢᱟᱭ ᱢᱮᱥᱮ ᱨᱮᱱᱴᱟ᱾ ᱪᱮᱫ ᱠᱩᱫᱩᱢ? ᱦᱮᱸ? ᱪᱮᱫ ᱠᱩᱫᱩᱢ? ᱦᱮᱸ᱾ ᱟᱨ ᱱᱚᱝᱠᱟᱭ ᱠᱩᱫᱩᱢᱟᱹᱧ ᱠᱟᱱᱟ᱾ ᱪᱮᱫ? ᱠᱩᱫᱩᱢ ᱨᱮ ᱠᱩᱲᱤᱫ ᱠᱩᱲᱤᱫ᱾ ᱦᱳᱭ᱾ ᱠᱩᱫᱩᱢ ᱨᱮ ᱠᱩᱲᱤᱫ ᱠᱩᱲᱤᱫ᱾ ᱪᱤᱠᱟᱹᱜ ᱠᱟᱱᱟᱢ ᱭᱟ? ᱭᱟ ᱥᱟ, ᱵᱟᱯᱞᱟ ᱥᱮᱨᱮᱧ ᱦᱟᱺᱰᱤ ᱧᱩ ᱠᱚᱴ ᱠᱮᱴᱮ ᱠᱟᱱᱟ᱾ ᱟᱫᱚ ᱠᱩᱫᱩᱢ ᱨᱮ ᱠᱩᱲᱤᱫ ᱠᱩᱲᱤᱫ᱾ ᱜᱩᱡᱩᱜ ᱢᱮ ᱟᱢ ᱜᱤᱫᱽᱨᱟᱹ ᱫᱚ ᱠᱩᱫᱩᱢ ᱠᱩᱫᱩᱢ ᱛᱮᱜᱮ᱾ ᱟᱞᱚᱢ ᱦᱤᱡᱩᱜᱼᱟ᱾ ᱱᱚᱰᱮ ᱛᱤᱥ ᱦᱚᱸ ᱵᱟᱹᱧ ᱦᱤᱡᱩᱜᱼᱟ ᱟᱨ ᱫᱟᱠᱟ ᱡᱚᱢ ᱧᱚᱜ ᱫᱩᱧ ᱦᱤᱡᱩᱜᱼᱟ᱾ ᱫᱩᱣᱟᱹᱨ ᱠᱚ ᱛᱟᱞᱮ ᱡᱷᱤᱡᱩᱜᱼᱟ᱾ ᱭᱟ, ᱞᱟᱹᱭ ᱢᱮ᱾ ᱟᱢ ᱛᱩᱯᱩ ᱯᱷᱟᱨᱪᱟ ᱠᱟᱛᱮ ᱪᱮᱫ ᱡᱤᱱᱤᱥ ᱛᱟᱢ ᱦᱩᱰᱤᱧᱚᱜᱼᱟ? ᱟᱢᱟᱜ ᱥᱩᱱᱩᱢ ᱫᱚ ᱵᱟᱝ ᱭᱟ᱾ ᱱᱩᱠᱩ ᱥᱟᱱᱟᱢ ᱦᱚᱲᱟᱜ ᱦᱩᱰᱤᱧᱚᱜ ᱛᱟᱠᱚᱣᱟ᱾ ᱡᱚᱛᱚ ᱦᱚᱲᱟᱜ? ᱦᱳᱭ᱾ ᱦᱩᱰᱤᱧ ᱠᱟᱛᱮ ᱦᱩᱰᱤᱧᱚᱜᱼᱟ? ᱦᱳᱭ᱾ ᱢᱮ, ᱞᱟᱹᱭ ᱢᱮ᱾ ᱪᱮᱫ ᱦᱩᱰᱤᱧᱚᱜᱼᱟ ᱭᱟ? ᱭᱟ, ᱞᱟᱹᱭ ᱢᱮ᱾ ᱪᱮᱫ ᱭᱟ ᱦᱩᱰᱤᱧᱚᱜᱼᱟ? ᱵᱟᱰᱟᱭ ᱱᱟᱨᱮᱢ ᱥᱚᱰᱟᱭᱟ, ᱰᱟᱹᱝᱨᱤ ᱪᱩᱯᱤᱢ ᱚᱨ ᱵᱟᱲᱟᱭᱟ᱾ ᱪᱮᱫ ᱭᱟ, ᱞᱟᱹᱭ ᱢᱮ᱾ ᱦᱩᱰᱤᱧᱚᱜᱼᱟ? ᱦᱮᱸ? ᱞᱟᱹᱭ ᱢᱮᱭᱟ᱾ ᱥᱟᱵᱚᱱ? ᱪᱮᱫ ᱥᱟᱵᱚᱱ? ᱚᱱᱟ ᱫᱷᱤᱨᱤ? ᱫᱷᱤᱨᱤ ᱠᱚᱫᱮᱭᱟ ᱵᱟᱝ ᱠᱟᱱᱟ, ᱚᱱᱮᱢ ᱞᱟᱹᱭ ᱠᱮᱫ ᱥᱟᱵᱚᱱ᱾ ᱦᱮᱸ? ᱥᱟᱵᱚᱱ᱾ ᱟᱹᱰᱤ ᱰᱟᱭᱨᱮᱠᱴ ᱜᱤᱫᱽᱨᱟᱹ ᱠᱟᱹᱱᱟᱹᱧ ᱤᱧ ᱫᱚ᱾ ᱪᱮᱫ ᱥᱟᱵᱚᱱ ᱦᱩᱰᱤᱧᱚᱜ ᱛᱟᱢᱟ, ᱢᱟ ᱞᱟᱹᱭ ᱢᱮ᱾ ᱦᱮᱸ? ᱪᱮᱫ ᱥᱟᱵᱚᱱ? ᱪᱮᱫ ᱥᱟᱵᱚᱱ? ᱦᱳᱭ᱾ ᱚᱱᱟ ᱰᱮᱴᱚᱞ, ᱰᱮᱴᱚᱞ᱾ ᱦᱮᱸ? ᱰᱮᱴᱚᱞ, ᱰᱮᱴᱚᱞ ᱭᱟ᱾ ᱭᱟ, ᱰᱮᱴᱚᱞ, ᱰᱮᱴᱚᱞ ᱠᱚᱫᱚ ᱵᱟᱝ, ᱢᱩᱰᱷᱟᱹ ᱥᱟᱵᱚᱱ ᱭᱟ᱾ ᱦᱮᱸ? ᱢᱩᱰᱷᱟᱹ ᱥᱟᱵᱚᱱ᱾ ᱵᱩᱰᱷᱟᱹ? ᱦᱳᱭ᱾ ᱵᱩᱰᱷᱤ ᱫᱚ ᱵᱟᱝᱟ? ᱵᱩᱰᱷᱤ ᱫᱚ ᱵᱟᱝᱟ᱾ ᱵᱩᱰᱷᱟᱹ ᱜᱮ ᱛᱚ? ᱵᱩᱰᱷᱟᱹ ᱜᱮ᱾ ᱦᱮᱸ᱾ ᱭᱟ, ᱥᱟᱸᱜᱟᱛ ᱠᱩᱲᱤᱭᱟᱜ ᱟᱹᱰᱤ ᱡᱳᱨ ᱠᱚ ᱥᱟᱵ ᱞᱮᱫᱤᱧᱟ ᱵᱩᱡᱷᱟᱹᱣ᱾ ᱚᱠᱟᱨᱮ? ᱦᱮᱸ? ᱚᱠᱟᱨᱮ? ᱭᱟ, ᱫᱚᱝ ᱮᱱᱮᱡ ᱨᱮ᱾ ᱪᱮᱫ ᱞᱮᱠᱟ ᱠᱚ ᱥᱟᱵ ᱠᱮᱫ ᱢᱮ? ᱱᱚᱰᱮ? ᱱᱤᱝᱠᱟᱹ ᱜᱚᱦᱚᱲ ᱠᱮᱫ ᱢᱮ? ᱦᱮᱸ? ᱭᱟ, ᱚᱸᱰᱮ ᱫᱚ ᱵᱟᱝᱟ᱾ ᱟᱫᱚ? ᱠᱷᱟᱹᱞᱤ ᱱᱚᱰᱮ ᱥᱟᱵ ᱠᱤᱫᱤᱧᱟ᱾ ᱮᱢᱟᱫᱤᱧᱟ ᱠᱷᱟᱹᱞᱤ᱾ ᱟᱭ ᱫᱚ ᱦᱟᱛᱚᱢ, ᱵᱷᱩᱜᱟᱹᱜ ᱪᱟᱛᱚᱢ, ᱫᱟᱜ ᱡᱚᱨᱚᱜ ᱠᱟᱱ ᱪᱟᱨ ᱪᱟᱨ, ᱵᱟᱲᱜᱮ ᱞᱟᱛᱟᱨ ᱥᱤᱡ ᱠᱮᱫ, ᱟᱨ ᱥᱟᱸᱜᱟᱛ ᱠᱚᱲᱟᱭ ᱤᱡ ᱠᱮᱫ᱾ ᱦᱳᱭ ᱭᱟ, ᱦᱳᱭ ᱭᱟ, ᱜᱟᱱᱚᱜ ᱠᱟᱱᱟ᱾ ᱮ ᱨᱮᱱᱴᱟ, ᱦᱮᱸ? ᱚᱱᱮ ᱧᱮᱞ ᱢᱮ, ᱟᱢᱟᱜ ᱛᱷᱚᱛᱱᱟ ᱨᱮ ᱡᱚᱱᱮ ᱟᱨ ᱩᱱᱤ ᱠᱩᱲᱤ ᱨᱮᱧᱟᱜ ᱢᱚᱱᱮ᱾ ᱟᱨ ᱤᱧᱤᱧ ᱫᱟᱹᱲ ᱡᱚᱝᱟ ᱜᱷᱟᱱᱮ ᱜᱷᱟᱱᱮ᱾ ᱫᱟᱹᱲ ᱵᱟ ᱪᱮᱛᱟ, ᱜᱩᱡᱩᱜ ᱟᱢ ᱜᱤᱫᱽᱨᱟᱹ᱾ ᱵᱟᱹᱧ ᱦᱤᱡᱩᱜᱼᱟ᱾ ᱤᱭᱟᱹ, ᱪᱮᱫ ᱦᱚᱸ ᱵᱟᱝ, ᱚᱱᱟ ᱡᱷᱟᱹᱞᱟᱜ ᱠᱚ ᱟᱨ ᱜᱩᱞᱜᱩᱞᱟᱜ ᱠᱚ ᱰᱤᱯᱪᱤ ᱠᱚᱞᱟᱝ ᱜᱟᱥᱟᱣ ᱯᱷᱟᱨᱪᱟᱭ ᱛᱮ ᱟᱫᱚ ᱞᱟᱝ ᱦᱟᱺᱰᱤ ᱧᱩ ᱞᱟᱝ ᱪᱟᱞᱟᱜᱼᱟ᱾ ᱟᱨ ᱛᱮᱦᱮᱧ ᱟᱠᱷᱲᱟ ᱢᱤᱫᱴᱟᱝ᱾ ᱦᱳᱭ ᱭᱟ, ᱟᱠᱷᱲᱟ ᱢᱤᱫᱴᱟᱝ ᱪᱚᱞᱚ, ᱠᱷᱟᱹᱞᱤ ᱰᱤᱥᱠᱳ ᱮᱱᱮᱡ ᱦᱩᱭᱩᱜᱼᱟ᱾ ᱚᱠᱟᱨᱮ ᱢᱟᱥᱮ? ᱚᱠᱟᱨᱮ? ᱚᱛ ᱨᱮᱭᱟ᱾ ᱵᱟᱭ ᱵᱟᱲᱟᱭᱟ᱾ ᱭᱟ, ᱤᱧ ᱢᱮᱱᱟ ᱯᱟᱞᱮ ᱥᱮᱨᱢᱟ ᱪᱚᱴ ᱨᱮ᱾ ᱦᱳᱭ, ᱩᱞᱴᱟᱹ ᱛᱮ ᱢᱮᱱᱟᱜ᱾ ᱮ ᱨᱮᱱᱴᱟ, ᱪᱚ, ᱪᱚ, ᱵᱟᱠᱷᱟᱱ ᱢᱟᱹᱞᱤᱠ ᱱᱟᱜ ᱟᱹᱰᱤ ᱡᱳᱨ ᱱᱟᱜ ᱮ ᱨᱟᱹᱜᱤᱜᱼᱟ᱾ ᱚᱠᱟ ᱞᱮᱠᱟ ᱴᱟᱣᱟᱨ ᱛᱟᱦᱮᱱ ᱛᱤᱧᱟ? ᱪᱚ, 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 ᱪᱚ᱾